ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱱᱚᱜᱼᱚᱭ ᱥᱮᱛᱟᱜ ᱠᱷᱚᱱᱟᱜ ᱜᱮ ᱵᱞᱚᱜ ᱫᱚᱧ ᱥᱴᱟᱨᱴ ᱠᱟᱜ ᱛᱟᱵᱚᱱᱟ ᱛᱮᱦᱮᱧ ᱫᱚ᱾ ᱟᱨ ᱯᱩᱨᱟᱹ ᱵᱟᱲᱜᱮ ᱥᱮᱫ ᱠᱷᱚᱱᱟᱜ ᱜᱮᱧ ᱦᱮᱡ ᱥᱮᱴᱮᱨ ᱟᱠᱟᱱ ᱛᱟᱵᱚᱱᱟ, ᱪᱮᱫᱟᱜ ᱥᱮ ᱵᱟᱲᱜᱮ ᱨᱮ ᱠᱤᱪᱷᱩ ᱫᱤᱱ ᱵᱟᱨᱥᱤᱧ ᱞᱟᱦᱟᱨᱮ ᱡᱟᱦᱟᱸ ᱫᱟᱨᱮ ᱵᱚᱱ ᱨᱚᱦᱚᱭ ᱞᱮᱫᱟ ᱥᱮ, ᱚᱱᱟ ᱫᱟᱨᱮ ᱜᱮ ᱧᱮᱞ ᱦᱮᱡ ᱦᱩᱭ ᱟᱠᱟᱱᱟ᱾ ᱟᱨ ᱦᱚᱞᱟ ᱫᱚ ᱠᱚᱴᱷᱤᱱ ᱡᱳᱨᱮ ᱥᱤᱛᱩᱝ ᱞᱮᱫᱟᱭ, ᱥᱟᱶᱛᱮ ᱠᱟᱹᱴᱤᱡ ᱱᱚᱝᱠᱟ ᱠᱟᱹᱴᱤᱡ ᱛᱟᱭᱱᱚᱢ ᱫᱤᱜᱮ, ᱢᱟᱱᱮ 4ᱴᱟ ᱯᱚᱨ ᱫᱤᱜᱮ ᱫᱟᱜ ᱮ ᱡᱚᱨᱚ ᱞᱮᱫᱟᱭ᱾ ᱛᱮᱦᱮᱧ ᱦᱚᱸ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱜ ᱫᱚᱭ ᱡᱚᱨᱚᱭᱮᱫᱟᱭ᱾ ᱛᱚ ᱠᱟᱛᱷᱟ ᱦᱩᱭᱩᱜ ᱠᱟᱱᱟ, ᱡᱟᱦᱟᱸ ᱫᱟᱨᱮ ᱵᱚᱱ ᱨᱚᱦᱚᱭ ᱞᱮᱫᱟ ᱥᱮ, ᱠᱤᱪᱷᱩ ᱠᱤᱪᱷᱩ ᱫᱟᱨᱮ ᱫᱚ ᱟᱹᱰᱤ ᱚᱵᱚᱥᱛᱷᱟ ᱠᱷᱟᱨᱟᱯ ᱟᱠᱟᱱᱟ᱾ ᱛᱚ ᱚᱱᱟ ᱡᱩᱫᱤ ᱫᱟᱜ ᱠᱮᱭᱟ ᱥᱮ, ᱛᱟᱦᱚᱞᱮ ᱚᱱᱟ ᱫᱟᱨᱮ ᱠᱚᱫᱚ ᱵᱟᱝ ᱠᱷᱟᱨᱟᱯ ᱯᱚᱡᱤᱥᱚᱱ ᱨᱮᱫᱚ ᱵᱟᱝ ᱦᱮᱡ ᱠᱚᱜᱼᱟ᱾ ᱛᱮᱦᱮᱧᱟᱜ ᱨᱤᱢᱤᱞ ᱠᱚᱦᱚᱸ ᱯᱮ ᱧᱮᱞ ᱫᱟᱲᱮᱭᱟ ᱛᱟᱵᱚᱱ ᱠᱟᱱᱟ, ᱱᱚᱜᱼᱚ ᱱᱚᱝᱠᱟ ᱟᱠᱟᱱ ᱛᱟᱵᱚᱱᱟ᱾ ᱢᱚᱴᱟᱢᱩᱴᱤ ᱫᱟᱜ ᱫᱚᱭ ᱡᱚᱨᱚᱭᱮᱫᱟ, ᱱᱤᱛᱚᱜ ᱦᱚᱸᱭ ᱡᱚᱨᱚᱭᱮᱫ ᱜᱮᱭᱟ᱾ ᱡᱚᱨᱚᱭᱮᱫ ᱨᱮᱦᱚᱸ ᱪᱤᱠᱟᱹ ᱠᱟᱱᱟ, ᱮᱠᱫᱚᱢ ᱠᱟᱹᱴᱤᱡ ᱠᱟᱹᱴᱤᱡ ᱫᱟᱜ ᱮ ᱡᱚᱨᱚᱭᱮᱫᱟ, ᱡᱟᱦᱟᱸ ᱫᱟᱜ ᱫᱚ ᱠᱳᱱᱳ ᱠᱟᱹᱢᱤ ᱨᱮᱜᱮ ᱵᱟᱝ ᱞᱟᱜᱟᱜ ᱠᱟᱱᱟ᱾ ᱦᱟᱱᱮ ᱵᱷᱳᱨ 4ᱴᱟ ᱥᱮᱫ ᱠᱷᱚᱱᱟᱜ ᱜᱮ ᱫᱟᱜ ᱫᱚᱭ ᱡᱚᱨᱚ ᱟᱠᱟᱫᱟᱭ, ᱫᱟᱜ ᱫᱚ ᱧᱩᱨᱦᱟᱹᱜ ᱠᱟᱱ ᱜᱮᱭᱟ᱾ ᱛᱚ ᱠᱟᱛᱷᱟ ᱦᱩᱭᱩᱜ ᱠᱟᱱᱟ, ᱚᱱᱟ ᱫᱟᱜ ᱫᱚ ᱠᱳᱱᱳ ᱠᱟᱹᱢᱤ ᱨᱮᱜᱮ ᱵᱟᱭ ᱞᱟᱜᱟᱜ ᱠᱟᱱᱟ᱾ ᱟᱨ ᱡᱟᱦᱟᱸ ᱫᱟᱨᱮ ᱵᱚᱱ ᱨᱚᱦᱚᱭ ᱞᱮᱫᱟ ᱥᱮ, ᱚᱱᱟ ᱨᱮᱱᱟᱜ ᱚᱵᱚᱥᱛᱷᱟ ᱠᱚᱦᱚᱸ ᱟᱹᱰᱤ ᱠᱷᱟᱨᱟᱯ ᱯᱚᱡᱤᱥᱚᱱ ᱨᱮ ᱪᱟᱞᱟᱣ ᱠᱟᱱᱟ᱾ ᱡᱩᱫᱤ ᱛᱮᱦᱮᱧ ᱵᱷᱤᱛᱤᱨ ᱨᱮ ᱡᱩᱫᱤ ᱫᱟᱜ ᱠᱟᱹᱴᱤᱡ ᱛᱚᱸᱵᱟ ᱞᱮᱠᱟᱭ ᱧᱟᱢᱟᱭ, ᱛᱟᱦᱚᱞᱮ ᱚᱱᱟ ᱠᱚᱫᱚ ᱵᱟᱝ ᱚᱥᱩᱵᱤᱫᱷᱟᱜᱼᱟ᱾ ᱟᱨ ᱤᱱᱟᱹ ᱦᱤᱞᱳᱜ ᱞᱮ ᱟᱥᱟ ᱦᱩᱭ ᱞᱮᱱᱟ ᱡᱮ ᱫᱟᱜ ᱦᱤᱡᱩᱜᱼᱟ, ᱛᱚ ᱫᱟᱜ ᱫᱚ ᱦᱮᱡ ᱞᱮᱱᱟ, ᱚᱱᱟ ᱦᱤᱥᱟᱹᱵ ᱛᱮᱜᱮ ᱫᱟᱨᱮ ᱫᱚ ᱨᱚᱦᱚᱭ ᱞᱮᱱ ᱛᱟᱦᱮᱸᱫ᱾ ᱛᱚ ᱫᱟᱜ ᱫᱚ ᱵᱟᱝ ᱦᱮᱡ ᱠᱟᱨᱚᱱ ᱛᱮ ᱚᱱᱟ ᱫᱟᱨᱮ ᱠᱚᱫᱚ ᱠᱚᱛᱚ ᱜᱩᱞᱳ ᱫᱚ ᱢᱟᱱᱮ ᱱᱚᱣᱟ ᱫᱷᱩᱲᱤ ᱫᱷᱟᱹᱨᱛᱤ ᱠᱷᱚᱱᱟᱜ ᱵᱤᱫᱟᱹᱭ ᱞᱮᱠᱟ ᱯᱚᱡᱤᱥᱚᱱ ᱦᱮᱡ ᱩᱛᱟᱹᱨ ᱟᱠᱟᱱ ᱛᱟᱵᱚᱱᱟ᱾ ᱥᱟᱠᱟᱢ ᱠᱚᱦᱚᱸ ᱮᱠᱫᱚᱢ ᱡᱟᱦᱟᱸ ᱠᱟᱞᱟᱨ ᱠᱟᱱᱟ, ᱚᱱᱟ ᱠᱟᱞᱟᱨ ᱠᱷᱚᱱᱟᱜ ᱫᱚ ᱜᱩᱡᱩᱜ ᱠᱟᱞᱟᱨ ᱨᱮ ᱦᱮᱡ ᱩᱛᱟᱹᱨ ᱟᱠᱟᱱᱟ᱾ ᱱᱚᱜᱼᱚᱭ ᱠᱤᱪᱷᱩ ᱠᱤᱪᱷᱩ ᱥᱟᱠᱟᱢ ᱠᱚᱫᱚ ᱱᱚᱜᱼᱚ ᱱᱚᱝᱠᱟᱱ ᱯᱚᱨᱤᱥᱛᱷᱤᱛᱤ ᱨᱮ ᱪᱟᱞᱟᱣ ᱟᱠᱟᱱ ᱛᱟᱵᱚᱱᱟ ᱱᱚᱜᱼᱚᱭ᱾ ᱟᱨ ᱠᱤᱪᱷᱩ ᱫᱚ ᱦᱟᱹᱞᱤ ᱜᱮ ᱢᱮᱱᱟᱜᱼᱟ, ᱟᱨ ᱠᱤᱪᱷᱩ ᱫᱚ ᱱᱚᱜᱼᱚ ᱱᱚᱝᱠᱟ ᱡᱷᱩᱢᱟᱹᱣ ᱠᱟᱛᱮᱫ ᱤᱭᱟᱹ ᱟᱠᱟᱱᱟ, ᱢᱟᱱᱮ ᱜᱩᱡᱩᱜ ᱯᱚᱡᱤᱥᱚᱱ ᱨᱮᱜᱮ ᱦᱮᱡ ᱩᱛᱟᱹᱨ ᱟᱠᱟᱱᱟ ᱟᱹᱰᱤ ᱜᱟᱱ ᱫᱟᱨᱮ ᱜᱮ᱾ ᱛᱚ ᱱᱚᱜᱼᱚ ᱱᱚᱣᱟ, ᱱᱚᱣᱟᱴᱟᱜ ᱡᱮᱢᱚᱱ ᱧᱮᱞᱚᱜ ᱠᱟᱱᱟ ᱦᱟᱹᱞᱤ ᱜᱮᱭᱟ, ᱱᱚᱣᱟᱴᱟᱜ ᱫᱚ ᱵᱟᱭ ᱪᱤᱠᱟᱹᱜ ᱠᱟᱱᱟᱭ᱾ ᱟᱨ ᱦᱚᱸᱜᱼᱚ ᱱᱚᱣᱟᱴᱟᱜ ᱡᱮᱢᱚᱱ ᱠᱟᱞᱟᱨ ᱠᱚᱫᱚ ᱯᱚᱨᱤᱵᱚᱨᱛᱚᱱ ᱟᱠᱟᱱᱟ, ᱱᱚᱣᱟ ᱫᱚ ᱫᱟᱜ ᱨᱮᱱᱟᱜ ᱯᱨᱚᱭᱳᱡᱚᱱ ᱛᱟᱦᱮᱸ ᱠᱟᱱᱟ᱾ ᱠᱟᱛᱷᱟ ᱦᱩᱭᱩᱜ ᱠᱟᱱᱟ, ᱫᱟᱜ ᱩᱱ ᱦᱤᱞᱳᱜ ᱫᱟᱜ ᱵᱟᱝᱞᱮ ᱫᱩᱞ ᱞᱮᱫᱟ ᱞᱮ, ᱫᱟᱜ ᱦᱤᱡᱩᱜᱼᱟ ᱢᱮᱱᱛᱮ᱾ ᱛᱮᱦᱮᱧ ᱦᱚᱸ ᱡᱮᱢᱚᱱᱮ ᱡᱚᱨᱚᱭᱮᱫᱟ, ᱫᱟᱜ ᱦᱤᱡᱩᱜᱼᱟ ᱢᱮᱱᱛᱮ᱾ ᱩᱱ ᱦᱤᱞᱳᱜ ᱡᱩᱫᱤ ᱠᱟᱹᱴᱤᱡ ᱮ ᱧᱟᱢ ᱠᱮᱭᱟ, ᱚᱱᱟ ᱠᱷᱟᱹᱛᱤᱨ ᱵᱟᱠᱷᱟᱱ ᱫᱚ ᱠᱩᱧ ᱨᱮᱱᱟᱜ ᱦᱚᱸ ᱯᱚᱨᱤᱥᱮᱵᱟ ᱫᱚ ᱫᱟᱜ ᱫᱚ ᱛᱟᱦᱮᱸ ᱠᱟᱱ ᱛᱟᱵᱚᱱᱟ ᱱᱚᱰᱮ ᱠᱩᱧ ᱨᱮᱜᱮ᱾ ᱫᱟᱜ ᱵᱟᱝᱞᱮ ᱫᱩᱞ ᱟᱫᱟᱞᱮ, ᱟᱫᱚ ᱞᱮ ᱢᱚᱱᱮ ᱞᱮᱫᱟᱞᱮ ᱦᱟᱸᱜ ᱫᱟᱜ ᱫᱩᱞ ᱞᱮᱠᱷᱟᱱ ᱫᱚ ᱱᱟᱯᱟᱭ ᱠᱚᱜᱼᱟ᱾ ᱛᱚ ᱵᱟᱝ ᱫᱩᱞ ᱦᱩᱭ ᱞᱮᱱᱟ, ᱫᱟᱜ ᱦᱤᱡᱩᱜᱼᱟ ᱚᱱᱟ ᱟᱥᱟ ᱠᱟᱛᱮᱫ᱾ ᱫᱟᱜ ᱫᱩᱞ ᱞᱮᱠᱷᱟᱱ ᱡᱷᱚᱛᱚ ᱠᱷᱚᱱᱟᱜ ᱟᱨᱦᱚᱸ ᱵᱮᱴᱟᱨ ᱠᱟᱹᱢᱤ ᱞᱟᱜᱟᱣ ᱠᱚᱜᱼᱟ᱾ ᱫᱟᱜ ᱵᱟᱝ ᱫᱩᱞ ᱟᱠᱟᱱ ᱛᱮᱜᱮ ᱢᱤᱫᱴᱟᱝ ᱟᱹᱰᱤ ᱢᱟᱨᱟᱝ ᱵᱷᱩᱞ ᱦᱩᱭ ᱟᱠᱟᱱᱟ᱾ ᱟᱨ ᱥᱮᱨᱢᱟ ᱫᱟᱜ ᱨᱮᱱᱟᱜ ᱯᱚᱨᱤᱥᱛᱷᱤᱛᱤ ᱯᱮ ᱧᱮᱞ ᱮᱫᱟ, ᱦᱚᱸᱜᱼᱚᱭ ᱱᱤᱛᱚᱜ ᱜᱷᱟᱹᱲᱤ ᱦᱚᱭᱛᱳ ᱡᱚᱨᱚᱭᱮᱫ ᱨᱮᱦᱚᱸᱭ, ᱛᱚ ᱠᱤᱪᱷᱩ ᱠᱷᱚᱱ ᱵᱟᱫᱽ ᱨᱮ ᱦᱚᱭᱛᱳ ᱟᱫᱚ ᱵᱟᱭ ᱤᱭᱟᱹᱭᱟ, ᱵᱟᱭ ᱡᱚᱨᱚ ᱫᱟᱲᱮᱭᱟᱜᱼᱟᱭ᱾ ᱱᱚᱜᱼᱚ ᱱᱚᱝᱠᱟᱱ ᱯᱚᱨᱤᱥᱛᱷᱤᱛᱤ ᱠᱟᱱ ᱛᱟᱵᱚᱱᱟ᱾ ᱫᱟᱨᱮ ᱠᱚᱫᱚ ᱵᱮᱥᱤᱨ ᱵᱷᱟᱜᱽ ᱜᱮ ᱛᱮᱦᱮᱧ ᱡᱩᱫᱤ ᱫᱟᱜ ᱮ ᱧᱟᱢᱟᱭ, ᱛᱟᱦᱚᱞᱮ ᱱᱚᱣᱟ ᱠᱚᱫᱚ ᱠᱳᱱᱳ ᱵᱟᱝ ᱚᱥᱩᱵᱤᱫᱷᱟᱜᱼᱟ, ᱱᱚᱣᱟ ᱠᱚᱫᱚ ᱛᱤᱸᱜᱩ ᱨᱩᱣᱟᱹᱲᱚᱜᱼᱟ᱾ ᱫᱟᱨᱮ ᱠᱚᱨᱮᱱᱟᱜ ᱚᱵᱚᱥᱛᱷᱟ ᱫᱚ ᱱᱚᱜᱼᱚᱭ ᱱᱚᱜᱼᱚ ᱱᱚᱝᱠᱟ ᱟᱠᱟᱱ ᱛᱟᱵᱚᱱᱟ, ᱡᱷᱚᱛᱚᱢ ᱫᱟᱨᱮ ᱜᱮ ᱱᱚᱜᱼᱚ ᱱᱚᱝᱠᱟ ᱟᱠᱟᱱ ᱛᱟᱵᱚᱱᱟ᱾ ᱦᱚᱸᱜᱼᱚ ᱱᱚᱣᱟ ᱯᱚᱡᱤᱥᱚᱱ ᱨᱮ ᱢᱮᱱᱟᱜ ᱛᱟᱵᱚᱱᱟ ᱫᱟᱨᱮ ᱠᱚᱫᱚ᱾ ᱡᱮᱢᱚᱱ ᱦᱚᱸᱜᱼᱚ ᱱᱚᱣᱟᱴᱟᱜ ᱫᱚ ᱴᱷᱤᱠ ᱴᱷᱟᱠ ᱜᱮ ᱛᱟᱵᱚᱱᱟ, ᱟᱹᱰᱤ ᱵᱮᱥ ᱴᱷᱤᱠ ᱜᱮᱭᱟ᱾ ᱦᱚᱸᱜᱼᱚ ᱱᱚᱝᱠᱟ ᱛᱟᱦᱮᱱ, ᱡᱩᱫᱤ ᱩᱱ ᱦᱤᱞᱳᱜ ᱫᱟᱜ ᱮ ᱧᱟᱢ ᱠᱮᱭᱟ, ᱱᱚᱣᱟ ᱫᱟᱨᱮ ᱠᱚᱫᱚ ᱡᱷᱚᱛᱚᱢ ᱢᱚᱴᱟᱢᱩᱴᱤ ᱱᱚᱣᱟ ᱯᱚᱡᱤᱥᱚᱱ ᱨᱮ ᱛᱟᱦᱮᱸ ᱞᱮᱱᱠᱷᱟᱱ ᱛᱟᱦᱚᱞᱮ 100% ᱱᱚᱣᱟ ᱫᱚ ᱵᱟᱧᱪᱟᱣ ᱠᱚᱜᱼᱟ᱾ ᱱᱤᱛᱚᱜ ᱦᱚᱸᱜᱼᱚᱭ ᱫᱟᱜ ᱮ ᱡᱚᱨᱚᱭᱮᱫᱟ, ᱛᱮᱦᱮᱧ ᱡᱩᱫᱤ ᱠᱟᱹᱴᱤᱡ ᱡᱟᱦᱟᱸ ᱞᱮᱠᱟ ᱫᱟᱜ ᱮ ᱧᱟᱢᱟᱭ ᱥᱮ ᱠᱟᱹᱴᱤᱡ, ᱛᱚ ᱟᱨᱦᱚᱸ ᱱᱟᱯᱟᱭ ᱠᱚᱜᱼᱟ᱾ ᱟᱨ ᱛᱮᱦᱮᱧ ᱫᱟᱜ ᱮᱫᱟᱭ ᱢᱚᱴᱟᱢᱩᱴᱤ, ᱟᱨᱦᱚᱸ ᱦᱟᱸᱜ ᱠᱷᱟᱡ ᱛᱮᱦᱮᱧ ᱟᱹᱜᱩ ᱨᱮᱱᱟᱜ ᱢᱤᱫᱴᱟᱝ ᱴᱟᱨᱜᱮᱴ ᱢᱮᱱᱟᱜᱼᱟ᱾ ᱟᱨ ᱦᱚᱸᱜᱼᱚ ᱱᱚᱣᱟᱴᱟᱜ ᱫᱟᱨᱮ ᱦᱚᱸ ᱟᱹᱰᱤ ᱵᱮᱥ ᱴᱷᱤᱠ ᱜᱮ ᱛᱟᱵᱚᱱᱟ, ᱵᱟᱭ ᱚᱥᱩᱵᱤᱫᱷᱟ ᱟᱠᱟᱱᱟ᱾ ᱦᱚᱸᱜᱼᱚ ᱱᱚᱝᱠᱟ ᱛᱟᱦᱮᱸ ᱫᱚᱨᱠᱟᱨ᱾ ᱠᱤᱪᱷᱩ ᱠᱤᱪᱷᱩ ᱫᱟᱨᱮ ᱠᱚ ᱚᱱᱠᱟ ᱟᱠᱟᱱ ᱛᱟᱵᱚᱱᱟ᱾ ᱱᱚᱛᱮᱱᱟᱜ ᱫᱟᱠᱟ ᱩᱛᱩ ᱤᱥᱤᱱ ᱠᱚᱫᱚ ᱯᱨᱟᱭ ᱠᱚᱢᱯᱞᱤᱴ ᱦᱮᱡ ᱟᱠᱟᱱ ᱛᱟᱵᱚᱱᱟ, ᱩᱛᱩ ᱜᱮ ᱟᱹᱣᱨᱤ ᱤᱥᱤᱱ ᱯᱩᱨᱟᱹᱜᱼᱟ᱾ ᱱᱚᱛᱮ ᱨᱮ ᱨᱟᱱᱤ ᱠᱚᱭ ᱤᱥᱤᱱᱮᱫ ᱛᱟᱵᱚᱱᱟᱭ᱾ ᱟᱨ ᱱᱚᱝᱠᱟ ᱡᱷᱤᱨᱤ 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 ᱠᱟᱹᱴᱤᱡ ᱮ ᱫᱟᱜ ᱵᱟᱲᱟᱭᱮᱫᱟᱭ ᱚᱱᱮ᱾ ᱟᱨ ᱱᱩᱭ ᱫᱚ ᱵᱤᱥᱠᱩᱴ ᱮ ᱡᱚᱢ ᱫᱟᱭ ᱥᱮᱛᱟᱜ ᱯᱟᱭᱟᱨ ᱨᱮ᱾ ᱟᱨ ᱵᱟᱨᱭᱟ ᱡᱷᱟᱢᱮᱞᱟ ᱫᱚ ᱦᱟᱱᱛᱮ ᱨᱮᱠᱤᱱ ᱟᱹᱪᱩᱨ ᱵᱟᱲᱟᱜ ᱠᱟᱱᱟ ᱠᱤᱱ, ᱵᱟᱹᱫᱽ ᱵᱟᱹᱭᱦᱟᱹᱲ ᱥᱮᱫ ᱴᱨᱟᱠᱴᱟᱨ ᱠᱚ ᱤᱫᱤᱭᱮᱫᱟ ᱠᱚ᱾ ᱥᱤᱢ ᱜᱩᱨᱤᱡ ᱦᱚᱸᱠᱚ ᱞᱳᱰ ᱟᱠᱟᱫᱟ ᱠᱚ ᱛᱟᱭᱱᱚᱢ ᱨᱮ᱾ ᱛᱚᱞᱟ ᱠᱟᱱᱟ ᱵᱟᱝ? ᱛᱚᱞᱟ ᱠᱚ ᱞᱳᱰ ᱤᱫᱤᱭᱮᱫᱟ ᱢᱤᱫ ᱫᱷᱟᱣ ᱛᱮ᱾ ᱱᱟᱛᱮ ᱦᱚᱸ ᱩᱛᱩ ᱤᱥᱤᱱᱚᱜ ᱠᱟᱱᱟ᱾ ᱡᱟᱦᱟᱸ ᱚᱝᱥᱚ ᱛᱟᱦᱮᱸ ᱠᱟᱱ ᱛᱟᱞᱮᱭᱟ ᱫᱟᱨᱮ ᱨᱚᱦᱚᱭ ᱨᱮᱭᱟᱜ, ᱚᱱᱟ ᱫᱚ ᱛᱮᱦᱮᱧ ᱞᱮ ᱯᱩᱨᱟᱹᱣ ᱦᱚᱴᱚ ᱠᱟᱫᱟ᱾ ᱱᱚᱣᱟ ᱜᱟᱸᱰᱮ, ᱢᱤᱫᱴᱟᱝ ᱜᱟᱸᱰᱮ ᱡᱟᱦᱟᱸ ᱛᱟᱦᱮᱸ ᱠᱟᱱᱟ, ᱚᱱᱟ ᱫᱚ ᱦᱟᱸᱜ ᱯᱩᱨᱟᱹᱣ ᱠᱮᱫᱟᱞᱮ᱾ ᱟᱨ ᱱᱚᱜᱼᱚᱭ ᱫᱟᱠᱟ ᱠᱚ ᱡᱚᱢ ᱵᱟᱲᱟ ᱦᱩᱭᱩᱜᱼᱟ᱾ ᱟᱫᱚ ᱛᱩᱯᱩ ᱯᱷᱟᱨᱪᱟ ᱯᱷᱟᱹᱨᱪᱤ ᱠᱟᱛᱮ ᱱᱤᱛᱚᱜ ᱢᱟ ᱛᱤᱠᱤᱱ ᱟᱠᱟᱱᱟ, ᱜᱷᱩᱢᱥᱟᱹᱱᱤ ᱫᱚ ᱢᱮᱱᱟᱜ ᱜᱮᱭᱟ᱾ ᱛᱚ ᱫᱟᱜ ᱫᱚ ᱥᱮᱛᱟᱜ ᱯᱟᱹᱞᱤ ᱫᱚ ᱢᱤᱫ ᱵᱟᱨᱮ ᱡᱚᱨᱚᱭᱮᱫ ᱛᱟᱦᱮᱸᱫ, ᱱᱤᱛᱚᱜ ᱫᱚ ᱟᱫᱚ ᱵᱟᱭ ᱡᱚᱨᱚᱭᱮᱫᱟᱭ᱾ ᱟᱨ ᱚᱱᱟ ᱫᱟᱜ ᱟᱥᱟ ᱛᱮᱜᱮ ᱞᱮ ᱨᱚᱦᱚᱭᱮᱫᱟ᱾ ᱟᱨ ᱠᱤᱪᱷᱩ ᱵᱟᱭ ᱫᱟᱜ ᱠᱷᱟᱱ ᱠᱟᱹᱴᱤᱡ ᱫᱟᱜ ᱫᱩᱞ ᱦᱩᱭᱩᱜᱼᱟ ᱪᱮᱫ ᱪᱚ ᱵᱟᱝ᱾ ᱟᱨ ᱵᱟᱹᱠᱤ ᱪᱟᱨᱟ ᱫᱚᱞᱮ ᱟᱹᱜᱩ ᱠᱟᱫᱟ, ᱡᱟᱦᱟᱸ ᱠᱚ ᱡᱟᱦᱟᱸ ᱜᱚᱡ ᱞᱮᱱ ᱛᱟᱦᱮᱸᱫ, ᱚᱱᱟ ᱠᱚᱫᱚ ᱦᱟᱸᱜ ᱠᱷᱟᱡ ᱩᱪᱟᱹᱲᱟᱜ ᱦᱩᱭᱩᱜᱼᱟ ᱡᱩᱫᱤ ᱫᱟᱜ ᱠᱷᱟᱱ᱾ ᱱᱚᱣᱟ ᱫᱚ ᱟᱨᱦᱚᱸ ᱞᱮ ᱫᱚᱦᱚ ᱠᱟᱜᱼᱟ ᱦᱟᱸᱰᱮ ᱤᱭᱟᱹ ᱴᱷᱮᱱ, ᱠᱩᱧ ᱵᱩᱴᱟᱹ ᱴᱷᱮᱱ ᱞᱮ ᱫᱚᱦᱚ ᱠᱟᱛᱟ ᱞᱮᱭᱟ᱾ ᱟᱨ ᱢᱮᱨᱚᱢ ᱠᱚᱫᱚ ᱱᱚᱣᱟ ᱠᱚᱨᱮ ᱜᱮᱠᱚ ᱡᱚᱢ ᱵᱟᱲᱟᱭ ᱫᱟᱠᱚ ᱦᱟᱸᱜ ᱠᱷᱟᱡ᱾ ᱛᱟᱨᱟᱥᱤᱧ ᱛᱩᱯᱩ ᱯᱷᱟᱨᱪᱟ ᱯᱷᱟᱹᱨᱪᱤ ᱠᱟᱛᱮ ᱫᱟᱠᱟ ᱠᱚ ᱡᱚᱢ ᱠᱟᱛᱮ ᱦᱟᱸᱜ ᱤᱧ ᱜᱤᱧ ᱟᱲᱟᱜ ᱠᱚᱣᱟ᱾ ᱱᱚᱜᱼᱚᱭ ᱱᱚᱰᱮ ᱞᱮ ᱫᱚᱦᱚ ᱠᱟᱫᱟ ᱦᱟᱸᱜ ᱠᱷᱟᱡ ᱦᱟᱥᱟ, ᱯᱷᱮᱰ ᱫᱷᱟᱨᱮ ᱫᱚᱞᱮ ᱦᱟᱥᱟ ᱠᱟᱣᱫᱟ ᱚᱱᱮ᱾ ᱟᱨ ᱱᱚᱰᱮ ᱫᱚ ᱥᱟᱨᱟ ᱜᱷᱟᱹᱲᱤᱡ ᱫᱟᱜ ᱪᱟᱜᱼᱟ ᱪᱟᱨᱟ ᱠᱟᱱᱟ, ᱛᱚ ᱚᱱᱟ ᱠᱷᱟᱹᱛᱤᱨ ᱱᱚᱰᱮ ᱜᱮ ᱫᱚᱦᱚ ᱦᱩᱭ ᱠᱟᱱᱟ᱾ ᱟᱨ ᱛᱟᱨᱟᱥᱤᱧ ᱡᱩᱫᱤ ᱫᱟᱜ ᱠᱷᱟᱱᱮ ᱦᱟᱸᱜ ᱠᱷᱟᱡ ᱨᱚᱦᱚᱭ ᱩᱪᱟᱹᱲ ᱦᱩᱭᱩᱜᱼᱟ᱾ ᱟᱨ ᱱᱩᱭᱟᱜ ᱵᱷᱚᱝᱜᱤ ᱛᱟᱭ, ᱵᱷᱤᱸᱫᱟᱹᱲᱚᱜ ᱟᱢ ᱚᱸᱰᱮ᱾ ᱟᱨ ᱱᱩᱭ ᱫᱚ ᱱᱚᱣᱟ ᱫᱷᱟᱨᱮ ᱫᱟᱜ ᱠᱚᱭ ᱞᱩᱭᱮᱫ ᱛᱟᱵᱚᱱᱟᱭ᱾ ᱛᱩᱯᱩ ᱦᱩᱭᱩᱜᱼᱟ, ᱛᱩᱯᱩ ᱴᱟᱭᱤᱢ ᱠᱚ ᱦᱩᱭ ᱠᱟᱱᱟ᱾ ᱵᱤᱴᱤ ᱢᱟ ᱱᱚᱰᱮ ᱜᱮ ᱫᱮᱡᱚᱜ ᱠᱟᱱᱟᱭ᱾ ᱢᱟᱥᱮ ᱢᱤᱫᱴᱟᱝ ᱥᱮᱨᱮᱧ ᱢᱮ, ᱢᱟ, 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 ᱢᱤᱫᱴᱟᱝ ᱥᱮᱨᱮᱧ ᱢᱮ, ᱢᱟ᱾